ᱩᱛᱩ ᱠᱚᱫᱚ᱾ ᱱᱚᱛᱮ ᱥᱚᱡᱷᱮ ᱢᱮ, ᱱᱚᱛᱮ᱾ ᱥᱟᱹᱜᱩᱱ ᱥᱮᱛᱟᱜ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱵᱞᱚᱜ ᱥᱮ ᱟᱯᱮ ᱠᱚᱣᱟᱜ ᱱᱚᱣᱟ ᱵᱞᱚᱜ ᱨᱮ ᱠᱚ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱱᱚᱜᱼᱚ ᱱᱚᱛᱮ ᱨᱮ ᱩᱛᱩ ᱵᱮᱱᱟᱜ ᱞᱟᱹᱜᱤᱫ ᱱᱟᱜ, ᱵᱮᱱᱟᱜ ᱞᱟᱹᱜᱤᱫ ᱱᱟᱜ, ᱪᱚᱸᱫᱟ ᱞᱟᱹᱜᱤᱫ ᱱᱟᱜ, ᱩᱛᱩ ᱞᱟᱹᱜᱤᱫ ᱱᱟᱜ᱾ ᱱᱚᱜᱼᱚᱭ ᱪᱮᱫ ᱩᱛᱩ ᱠᱟᱱᱟ, ᱪᱮᱫ ᱩᱛᱩ? ᱚᱱᱟ ᱢᱚᱴᱚᱨ ᱟᱨ ᱱᱚᱣᱟ ᱠᱚᱯᱤ ᱟᱲᱟᱜ, ᱠᱚᱯᱤ ᱟᱲᱟᱜ ᱱᱚᱜᱼᱚᱭ ᱯᱚᱴᱚᱢ ᱠᱚᱯᱤ᱾ ᱪᱮᱫ ᱠᱟᱱᱟ? ᱯᱮᱸᱭᱟᱡᱽ? ᱜᱮᱰᱮ ᱯᱮᱸᱭᱟᱡᱽ᱾ ᱟᱨ ᱪᱷᱩᱴᱟᱹᱣ ᱠᱟᱱᱟ ᱢᱤᱫᱴᱮᱱ ᱦᱤᱨᱳᱭᱤᱱ, ᱦᱤᱨᱳᱭᱤᱱ᱾ ᱤᱧ ᱫᱚ ᱵᱟᱹᱦᱩ ᱠᱩᱲᱤ ᱠᱟᱹᱱᱟᱹᱧ, ᱵᱟᱹᱦᱩ ᱠᱩᱲᱤ ᱠᱟᱹᱱᱟᱹᱧ᱾ ᱦᱤᱨᱳᱭᱤᱱ ᱠᱚ᱾ ᱛᱤᱨᱮ ᱜᱮᱫ ᱦᱩᱭᱟ ᱛᱚᱵᱮᱱᱟ ᱩᱛᱩ ᱟᱨ ᱫᱟᱠᱟ᱾ ᱫᱟᱠᱟ ᱜᱮ ᱟᱹᱣᱨᱤ᱾ ᱟᱨ ᱱᱚᱛᱮ ᱨᱮ ᱫᱟᱠᱟ ᱪᱚᱸᱫᱟ ᱦᱩᱭ ᱠᱟᱱᱟ᱾ ᱯᱞᱮᱴ ᱫᱮ᱾ ᱟᱹᱣᱨᱤ ᱤᱥᱤᱱᱚᱜᱼᱟ, ᱛᱤᱨᱮ ᱤᱥᱤᱱᱚᱜᱼᱟ ᱫᱟᱠᱟ ᱨᱮᱸᱜᱮᱡ ᱠᱟᱱᱟ᱾ ᱨᱮᱸᱜᱮᱡ ᱠᱟᱱᱟ, ᱫᱟᱠᱟ ᱦᱚᱸ ᱟᱹᱣᱨᱤ ᱤᱥᱤᱱᱚᱜᱼᱟ, ᱫᱟᱠᱟ ᱢᱟ᱾ ᱟᱪᱪᱷᱟ᱾ ᱪᱤᱠᱟᱹᱭᱮᱱᱟ? ᱟᱨ ᱪᱮᱫᱟᱜ ᱮᱢ ᱟᱹᱨᱩᱵᱟ? ᱪᱮᱫᱟᱜ ᱵᱟᱢ ᱟᱹᱨᱩᱵᱟ? ᱟᱹᱰᱤ ᱪᱮᱦᱨᱟ ᱯᱮᱸᱭᱟᱡᱽ ᱮᱢ ᱟᱹᱜᱩ ᱟᱠᱟᱫ ᱫᱚ᱾ ᱪᱮᱦᱨᱟ ᱯᱮᱸᱭᱟᱡᱽ ᱠᱟᱱ ᱫᱚ᱾ ᱪᱮᱦᱨᱟ ᱯᱮᱸᱭᱟᱡᱽ ᱵᱟᱢ ᱧᱮᱞᱟ? ᱦᱚᱸ, ᱥᱮᱭᱟᱜ ᱠᱟᱱ ᱛᱟᱢᱟ᱾ ᱦᱚᱸ, ᱦᱚᱸ, ᱦᱚᱸ᱾ ᱚᱱᱟ ᱚᱱᱠᱟᱱ ᱜᱮ᱾ ᱠᱟᱱ ᱜᱮᱭᱟ, ᱠᱟᱱ ᱜᱮᱭᱟ᱾ ᱚᱱᱠᱟᱱ ᱜᱮ ᱵᱟᱠᱷᱟᱱ᱾ ᱟᱢ ᱥᱮᱫ ᱠᱷᱚᱱ ᱡᱷᱚᱛᱚᱣᱟᱜ ᱜᱮ ᱟᱹᱰᱤ ᱫᱟᱢ ᱠᱚ ᱤᱭᱟᱹ ᱟᱹᱜᱩᱭ ᱦᱟᱸᱜ᱾ ᱵᱮᱥ ᱵᱮᱥᱟᱜ ᱮᱢ ᱟᱹᱜᱩᱭ᱾ ᱵᱮᱥᱟᱜ ᱜᱮ᱾ ᱦᱚᱲᱟᱜ ᱛᱤᱨᱮ ᱦᱚᱸ, ᱦᱚᱸ, ᱦᱚᱸ᱾ ᱯᱮᱸᱭᱟᱡᱽ, ᱜᱮᱫ ᱯᱮᱸᱭᱟᱡᱽ, ᱢᱟᱹᱨᱤᱪ᱾ ᱢᱤᱫᱴᱤᱡ ᱥᱮ ᱱᱟ? ᱟᱫᱚ ᱛᱤᱱᱟᱹᱜ? ᱢᱤᱫᱴᱟᱝ ᱵᱤᱞᱟᱹᱛᱤ ᱱᱚᱣᱟ᱾ ᱟᱨ ᱛᱤᱱᱟᱹᱜ ᱢᱟᱹᱨᱤᱪ? ᱢᱟᱹᱨᱤᱪ ᱦᱚᱸ ᱵᱟᱹᱪᱩᱜ ᱞᱮᱠᱟ ᱨᱚᱦᱚᱲ ᱤᱱᱟᱹᱜᱮ᱾ ᱵᱟᱨᱭᱟ ᱠᱚ ᱞᱟᱜᱟᱜ᱾ ᱱᱤᱛᱚᱜ ᱟᱨ ᱢᱤᱫᱴᱟᱝ᱾ ᱟᱨ ᱤᱭᱟᱹ ᱵᱤᱞᱟᱹᱛᱤ ᱢᱤᱫᱴᱤᱡ ᱜᱮ᱾ ᱱᱚᱛᱮᱱᱟᱜ᱾ ᱦᱟᱱᱟ ᱢᱤᱫ᱾ ᱟᱨᱦᱚᱸ ᱢᱤᱫᱴᱟᱝ᱾ ᱵᱤᱞᱤ ᱚᱪᱚᱱ᱾ ᱤᱱᱠᱟᱹᱱ ᱜᱮ᱾ ᱫᱩᱲᱩᱵ ᱦᱩᱭ ᱟᱠᱟᱱᱟ, ᱛᱤᱨᱮ ᱫᱟᱠᱟ ᱠᱚ ᱤᱥᱤᱱᱟ, ᱨᱮᱸᱜᱮᱡ ᱠᱟᱱ ᱜᱮᱭᱟ᱾ ᱟᱨ ᱪᱤᱠᱟᱹᱭᱟ, ᱨᱮᱸᱜᱮᱡ ᱠᱟᱛᱮ ᱨᱮᱦᱚᱸ ᱵᱟᱭ ᱤᱥᱤᱱ ᱠᱟᱱᱟ᱾ ᱪᱮᱫ ᱯᱮ ᱪᱤᱠᱟᱹ ᱫᱟᱲᱮᱭᱟᱜᱼᱟ ᱨᱮᱸᱜᱮᱡ ᱨᱮᱫᱚ? ᱵᱟᱝ ᱤᱥᱤᱱ ᱠᱟᱱ ᱨᱮᱫᱚ᱾ ᱛᱮᱦᱮᱧ ᱫᱚ ᱥᱤᱛᱩᱝ ᱧᱚᱜ ᱠᱟᱜ ᱜᱮᱭᱟ ᱮᱱᱛᱮ᱾ ᱵᱟᱨᱦᱮ ᱥᱮᱱ ᱨᱟᱵᱟᱝ ᱠᱟᱱᱟ ᱚᱲᱟᱜ ᱵᱷᱤᱛᱤᱨ᱾ ᱪᱟᱞᱟᱣ ᱞᱮᱱ ᱜᱮ ᱵᱟᱨᱦᱮ ᱥᱮᱱ᱾ ᱥᱮᱛᱟ, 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 ᱥᱮᱛᱟ᱾ ᱧᱮᱞ ᱯᱮ ᱪᱮᱫ ᱞᱮᱠᱟ᱾ ᱥᱮᱛᱟ ᱪᱮᱫ ᱞᱮᱠᱟ᱾ ᱪᱮᱫ ᱞᱮᱠᱟ᱾ ᱪᱮᱫ ᱞᱮᱠᱟ ᱡᱷᱟᱢᱯᱟᱜ ᱠᱟᱱᱟ᱾ ᱠᱟᱞᱚ, ᱠᱟᱞᱚ, ᱠᱟᱞᱚ᱾ ᱪᱮᱫ ᱞᱮᱠᱟ ᱡᱟᱢᱯᱟ ᱠᱤᱫᱤᱧᱟ ᱩᱱᱤ ᱥᱮᱛᱟ᱾ ᱛᱮᱦᱮᱧᱟᱜ ᱫᱨᱤᱥᱥᱚ ᱫᱮᱠᱷᱟᱣ ᱯᱮ ᱠᱟᱱᱟ ᱪᱷᱟᱸᱫᱽ ᱠᱷᱚᱱᱟᱜ᱾ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱛᱮᱦᱮᱧ ᱫᱚ ᱥᱮᱛᱟᱜ ᱥᱮᱛᱟᱜ ᱪᱷᱟᱸᱫᱽ ᱨᱤᱧ ᱫᱮᱡ, ᱪᱷᱟᱸᱫᱽ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱛᱤᱱᱟᱹᱜ ᱪᱮᱦᱨᱟ ᱧᱮᱞᱚᱜ ᱠᱟᱱᱟ ᱥᱮᱛᱟᱜ ᱥᱮᱛᱟᱜ᱾ ᱫᱤᱥᱚᱢ ᱠᱚ ᱯᱩᱨᱟᱹ ᱦᱟᱹᱨᱭᱟᱹᱲ ᱜᱮ᱾ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ ᱜᱚᱴᱟ, ᱜᱚᱴᱟ ᱯᱟᱲᱟ ᱜᱮ ᱟᱹᱰᱤ ᱱᱟᱯᱟᱭ ᱧᱮᱞᱚᱜ ᱠᱟᱱᱟ, ᱟᱹᱰᱤ ᱪᱮᱦᱨᱟ᱾ ᱚᱸᱰᱮ ᱢᱮᱱᱟᱜᱼᱟ ᱦᱚᱥᱯᱤᱴᱟᱞ, ᱱᱚᱣᱟ ᱦᱚᱸ ᱦᱚᱥᱯᱤᱴᱟᱞ ᱠᱟᱱ ᱜᱮᱭᱟ᱾ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱟᱢᱟᱝ ᱨᱮ ᱚᱱᱟ ᱜᱨᱤᱱ ᱤᱭᱟᱹ ᱵᱚᱞᱮ, ᱰᱤᱯ ᱜᱨᱤᱱ, ᱚᱱᱟ ᱦᱚᱥᱯᱤᱴᱟᱞ ᱠᱟᱱᱟ, ᱱᱚᱣᱟ ᱦᱚᱥᱯᱤᱴᱟᱞ ᱠᱟᱱ ᱜᱮᱭᱟ, ᱱᱟᱣᱟ ᱜᱮ ᱵᱮᱱᱟᱣ ᱠᱟᱱᱟ ᱱᱚᱛᱮ ᱨᱮ᱾ ᱪᱷᱟᱫᱽ ᱨᱮ ᱦᱮᱡ ᱮᱱ ᱛᱟᱵᱚᱱᱟ ᱯᱩᱨᱟᱹ, ᱟᱨ ᱱᱤᱛᱚᱜ ᱟᱹᱰᱤ ᱪᱮᱦᱨᱟ ᱧᱮᱞᱚᱜ ᱠᱟᱱᱟ ᱫᱤᱥᱚᱢ ᱠᱚ ᱟᱹᱰᱤ ᱦᱟᱹᱨᱭᱟᱹᱲ ᱜᱮ ᱧᱮᱞᱚᱜ ᱠᱟᱱᱟ, ᱦᱟᱹᱨᱭᱟᱹᱲ ᱜᱮ᱾ ᱟᱨ ᱨᱟᱵᱟᱝ ᱠᱚ ᱠᱟᱹᱴᱤᱡ ᱟᱹᱰᱤ ᱨᱟᱵᱟᱝ ᱠᱟᱱ ᱛᱟᱦᱮᱱᱟ, ᱟᱹᱰᱤ ᱪᱮᱦᱨᱟ ᱵᱩᱡᱷᱟᱹᱜ ᱠᱟᱱᱟ ᱪᱷᱟᱫᱽ ᱨᱮᱫᱚ᱾ ᱪᱷᱟᱫᱽ ᱨᱮᱫᱚ ᱟᱹᱰᱤ ᱪᱮᱦᱨᱟ ᱧᱮᱞᱚᱜ ᱠᱟᱱᱟ᱾ ᱟᱨ ᱨᱟᱵᱟᱝ ᱠᱚ ᱥᱤᱛᱩᱝ ᱧᱚᱜ ᱠᱟᱜ ᱥᱮ ᱡᱮᱰᱨᱟ ᱦᱩᱭ ᱠᱟᱱᱟ᱾ ᱡᱮᱰᱨᱟ ᱟᱹᱰᱤ ᱱᱟᱯᱟᱭ ᱵᱩᱡᱷᱟᱹᱜ ᱠᱟᱱᱟ ᱚᱸᱰᱮ ᱫᱚ᱾ ᱪᱷᱟᱫᱽ ᱨᱮᱫᱚ ᱟᱹᱰᱤ ᱪᱮᱦᱨᱟ ᱥᱤᱛᱩᱝ ᱵᱟᱡᱟᱜ ᱠᱟᱱᱟ᱾ ᱪᱷᱟᱫᱽ ᱠᱷᱚᱱ ᱫᱚ᱾ ᱴᱟᱝᱠᱤ ᱨᱮ ᱫᱩᱲᱩᱵ ᱦᱩᱭᱩᱜᱼᱟ᱾ ᱡᱮᱰᱨᱟ ᱦᱟᱛᱟᱣ ᱦᱩᱭᱩᱜᱼᱟ ᱱᱚᱸᱰᱮ ᱫᱩᱲᱩᱵ ᱠᱟᱛᱮ᱾ ᱪᱷᱟᱫᱽ ᱪᱮᱛᱟᱱ ᱨᱮ ᱫᱩᱲᱩᱵ ᱡᱮᱰᱨᱟ ᱧᱚᱜ ᱟᱠᱟᱱ ᱛᱟᱵᱚᱱᱟ᱾ ᱡᱮᱰᱨᱟ ᱧᱚᱜ ᱠᱟᱱᱟ, ᱪᱮᱫ ᱯᱮ ᱪᱤᱠᱟᱹᱭ ᱛᱟᱵᱚᱱᱟ ᱱᱤᱛᱚᱜ? ᱫᱟᱠᱟ ᱠᱚ ᱨᱮᱸᱜᱮᱡ ᱠᱟᱱ ᱜᱮᱭᱟ᱾ ᱤᱥᱤᱱ ᱞᱮᱱ ᱜᱮ ᱫᱟᱠᱟ ᱠᱚ ᱟᱨᱚ ᱡᱚᱢ ᱦᱩᱭᱩᱜᱼᱟ᱾ ᱞᱟᱛᱟᱨ ᱟᱬᱜᱚᱱ ᱦᱩᱭᱩᱜᱼᱟ ᱫᱟᱠᱟ ᱡᱚᱢ᱾ ᱫᱨᱤᱥᱥᱚ ᱧᱮᱞ ᱯᱮ, ᱨᱳᱰ ᱦᱚᱨ ᱫᱷᱟᱨᱮ ᱥᱮᱱᱟᱜ᱾ ᱱᱚᱝᱠᱟᱛᱮ ᱦᱚᱨ ᱢᱮᱱᱟᱜᱼᱟ ᱟᱨ ᱦᱟᱱᱠᱟ ᱛᱮᱦᱚᱸ ᱨᱳᱰ ᱢᱮᱱᱟᱜᱼᱟ᱾ ᱱᱚᱝᱠᱟᱛᱮ ᱨᱳᱰ ᱢᱮᱱᱟᱜᱼᱟ, ᱱᱚᱝᱠᱟᱛᱮ ᱱᱚᱜᱼᱚᱭ ᱧᱮᱞᱚᱜ ᱠᱟᱱ ᱚᱱᱟ ᱨᱳᱰ ᱢᱮᱱᱟᱜᱼᱟ᱾ ᱱᱚᱝᱠᱟᱛᱮ ᱦᱚᱨ ᱢᱮᱱᱟᱜᱼᱟ, ᱰᱟᱦᱟᱨ, ᱨᱳᱰ, ᱟᱨ ᱱᱚᱝᱠᱟ ᱛᱮᱦᱚᱸ ᱨᱳᱰ ᱢᱮᱱᱟᱜᱼᱟ᱾ ᱱᱚᱝᱠᱟᱛᱮ ᱚᱱᱟ ᱠᱩᱞᱦᱤ ᱧᱮᱞᱚᱜ ᱠᱟᱱᱟ᱾ ᱱᱮᱛᱟᱨ ᱠᱷᱟᱸᱵᱟ ᱧᱮᱞᱚᱜ ᱠᱟᱱᱟ ᱫᱷᱟᱨᱮ ᱫᱷᱟᱨᱮ ᱛᱮ ᱠᱷᱟᱸᱵᱟ᱾ ᱚᱱᱠᱟ ᱨᱳᱰ ᱢᱮᱱᱟᱜᱼᱟ, ᱱᱚᱝᱠᱟᱛᱮ, ᱱᱚᱝᱠᱟᱛᱮ, ᱱᱚᱝᱠᱟᱛᱮ ᱢᱮᱱᱟᱜᱼᱟ, ᱱᱚᱝᱠᱟᱛᱮ᱾ ᱚᱱᱮ ᱨᱩᱯ ᱛᱮ ᱪᱮᱦᱨᱟ ᱧᱮᱞᱚᱜ ᱠᱟᱱᱟ᱾ ᱯᱩᱨᱟᱹ ᱥᱚᱴ ᱥᱮᱛᱟ ᱱᱚᱛᱮ ᱨᱮ ᱢᱮᱱᱟᱭᱟ᱾ ᱡᱚᱢ, ᱡᱚᱢ᱾ ᱥᱮᱛᱟ, ᱥᱮᱛᱟ, ᱠᱩᱞᱩ, ᱠᱩᱞᱩ᱾ ᱩᱛᱩ ᱠᱚᱫᱚ ᱱᱟ, ᱫᱟᱠᱟ ᱜᱮ ᱟᱹᱣᱨᱤ ᱤᱥᱤᱱ᱾ ᱨᱮᱸᱜᱮᱡ ᱠᱟᱱ ᱫᱚ, ᱨᱮᱸᱜᱮᱡ ᱠᱟᱱ᱾ ᱛᱮᱦᱮᱧ ᱫᱚ ᱵᱟᱝ᱾ ᱨᱮᱸᱜᱮᱡ ᱠᱟᱱ ᱫᱚ᱾ ᱥᱟᱠᱨᱟᱛ ᱨᱮ ᱢᱤᱫ ᱫᱷᱟᱣ ᱰᱷᱮᱨ ᱰᱷᱮᱨ ᱡᱚᱢ ᱦᱩᱭᱩᱜᱼᱟ᱾ ᱰᱷᱮᱨ ᱰᱷᱮᱨ᱾ ᱥᱟᱠᱨᱟᱛ ᱡᱚᱢ ᱦᱩᱭᱩᱜᱼᱟ᱾ ᱩᱱᱟᱹᱜ ᱫᱤᱱ ᱠᱷᱚᱱ ᱥᱟᱠᱨᱟᱛ, ᱥᱟᱠᱨᱟᱛ, ᱥᱟᱠᱨᱟᱛ᱾ ᱥᱟᱠᱨᱟᱛ ᱨᱮ ᱰᱷᱮᱨ ᱧᱚᱜ ᱡᱚᱢ ᱦᱩᱭᱩᱜᱼᱟ᱾ ᱛᱮᱦᱮᱧ ᱜᱟᱯᱟ ᱠᱷᱚᱱ ᱤᱭᱟᱹ ᱦᱩᱭᱩᱜᱼᱟ, ᱪᱮᱫ ᱠᱚ ᱞᱟᱹᱭᱟ, ᱨᱮᱸᱜᱮᱡ ᱛᱮ ᱛᱟᱦᱮᱸ ᱦᱩᱭᱩᱜᱼᱟ᱾ ᱮᱱᱠᱷᱟᱱ ᱥᱟᱠᱨᱟᱛ ᱨᱮ ᱰᱷᱮᱨ ᱧᱚᱜ ᱮᱢ ᱡᱚᱢ ᱫᱟᱲᱮᱭᱟᱜᱼᱟ ᱵᱟᱝ? ᱪᱮᱫ ᱞᱮᱠᱟ ᱥᱟᱠᱨᱟᱛ ᱫᱚ? ᱪᱮᱫ ᱞᱮᱠᱟ ᱢᱮᱱᱟᱜ ᱛᱟᱵᱚᱱᱟ ᱯᱮ? ᱪᱮᱫ ᱞᱮᱠᱟ ᱯᱮ ᱢᱟᱱᱟᱣ ᱛᱟᱵᱚᱱᱟ ᱥᱟᱠᱨᱟᱛ ᱦᱟᱸᱜ? ᱞᱟᱹᱭ ᱛᱟᱵᱚᱱ ᱯᱮ᱾ ᱱᱤᱛᱚᱜ ᱠᱷᱚᱱ ᱟᱹᱣᱨᱤ ᱥᱮᱴᱮᱨᱚᱜᱼᱟ᱾ ᱮᱠᱷᱚᱱ ᱪᱮᱫ ᱞᱮᱠᱟ ᱯᱮ ᱢᱟᱱᱟᱣ ᱛᱟᱵᱚᱱᱟ ᱦᱟᱸᱜ, ᱚᱱᱟ ᱞᱟᱹᱭ ᱛᱟᱵᱚᱱ ᱯᱮ᱾ ᱪᱮᱫ ᱠᱚ ᱢᱮᱱᱟ? ᱥᱮᱛᱟᱜ ᱢᱚᱠᱚᱨ ᱠᱩᱢᱵᱟᱹ ᱟᱛᱮ ᱯᱩᱨᱟᱹ ᱡᱷᱟᱠᱟᱥ ᱜᱮ ᱦᱟᱸᱜ᱾ ᱛᱟᱜᱽᱲᱟ ᱥᱟᱺᱦᱤᱡ, ᱛᱟᱜᱽᱲᱟ ᱥᱟᱺᱦᱤᱡ ᱢᱟᱱᱟᱣ ᱞᱟᱹᱠᱛᱤ ᱠᱟᱱᱟ ᱥᱟᱠᱨᱟᱛ ᱠᱚᱫᱚ᱾ ᱡᱟᱦᱟᱸ ᱛᱤᱥ ᱨᱮ ᱥᱮᱨᱢᱟ ᱨᱮ ᱢᱤᱫ ᱫᱷᱟᱣ ᱦᱤᱡᱩᱜᱼᱟ ᱥᱮ ᱥᱟᱠᱨᱟᱛ ᱯᱚᱨᱚᱵᱽ ᱠᱚᱫᱚ, ᱚᱱᱟᱛᱮ ᱠᱟᱹᱴᱤᱡ ᱵᱮᱥ ᱧᱚᱜ ᱢᱟᱱᱟᱣ ᱫᱚᱨᱠᱟᱨ ᱠᱟᱱᱟ ᱥᱟᱠᱨᱟᱛ ᱠᱚ᱾ ᱜᱚᱡ ᱵᱟᱧᱪᱟᱜ ᱯᱚᱨᱚᱵᱽ ᱥᱮᱴᱮᱨᱚᱜᱼᱟ ᱥᱮ, ᱜᱚᱡ ᱵᱟᱧᱪᱟᱜ᱾ ᱚᱠᱚᱭ ᱫᱚ ᱨᱟᱹᱥᱠᱟᱹ ᱡᱚᱝ, ᱚᱠᱚᱭ ᱫᱚ ᱨᱟᱜ ᱡᱚᱝᱟ, ᱚᱠᱚᱭ ᱫᱚ ᱞᱟᱸᱫᱟ ᱡᱚᱝᱟ, ᱚᱱᱠᱟᱜᱮ ᱯᱚᱨᱚᱵᱽ ᱫᱚ ᱚᱱᱠᱟᱱ ᱫᱤᱱ ᱠᱟᱱᱟ, ᱠᱟᱞ ᱞᱮᱠᱟᱱ ᱫᱤᱱ᱾ ᱚᱠᱚᱭ ᱪᱚᱭ ᱨᱟᱜ ᱡᱚᱝᱟ, ᱚᱠᱚᱭ ᱪᱚᱭ ᱞᱟᱸᱫᱟ ᱡᱚᱝᱟ, ᱚᱱᱠᱟᱱ ᱫᱤᱱ ᱠᱟᱱᱟ ᱥᱟᱠᱨᱟᱛ ᱠᱚᱫᱚ᱾ ᱢᱟᱨᱟᱝ ᱫᱤᱥᱚᱢ ᱢᱮᱱᱟᱜᱼᱟ ᱛᱚ, ᱚᱠᱟᱨᱮ ᱪᱚ ᱚᱠᱟᱨᱮ ᱪᱮᱫ ᱚᱱᱠᱟ ᱜᱮ ᱦᱩᱭᱩᱜᱼᱟ ᱚᱱᱟ ᱫᱚ᱾ ᱵᱟᱭ ᱧᱮᱞ ᱫᱚᱦᱚ ᱠᱟᱜᱼᱟ ᱚᱱᱟ ᱠᱚᱫᱚ᱾ ᱴᱟᱴᱠᱟ ᱜᱮ᱾ ᱨᱤᱥᱟᱨᱪ ᱢᱮ, ᱨᱤᱥᱟᱨᱪ ᱢᱮ, ᱢᱟᱲᱟᱝ ᱥᱮᱫ ᱪᱮᱫ ᱦᱩᱭᱩᱜᱼᱟ? ᱨᱤᱥᱟᱨᱪ᱾ ᱨᱤᱥᱟᱨᱪ᱾ ᱵᱟᱢ ᱨᱤᱥᱟᱨᱪ ᱞᱮᱠᱷᱟᱡ ᱛᱷᱚᱲᱤ ᱦᱩᱭᱩᱜᱼᱟ, ᱫᱩᱱᱤᱭᱟᱹ ᱨᱮ ᱪᱮᱫ ᱦᱩᱭᱩᱜᱼᱟ, ᱪᱤᱠᱟᱹᱢ ᱵᱟᱲᱟᱭᱟ? ᱚᱱᱟ ᱜᱮ ᱛᱟᱵᱚᱱ, ᱢᱟ ᱛᱚᱵᱮ ᱠᱷᱟᱱ ᱛᱮᱦᱮᱧ ᱵᱮᱥᱤ ᱵᱟᱝ ᱡᱤᱞᱤᱧ ᱠᱟᱛᱮ ᱤᱱᱠᱟᱹ ᱛᱮᱜᱮ ᱢᱩᱪᱟᱹᱫ ᱠᱟᱜ ᱠᱟᱱ ᱛᱟᱵᱚᱱᱟ ᱛᱮᱦᱮᱧ᱾ ᱟᱨ ᱚᱱᱠᱟ ᱡᱟᱦᱟᱸ ᱠᱚᱱᱴᱮᱱᱴ ᱠᱚ ᱵᱟᱭ ᱧᱟᱢᱚᱜ ᱠᱟᱱᱟ ᱥᱮ ᱠᱟᱹᱴᱤᱡ, ᱚᱱᱟᱛᱮ ᱵᱟᱹᱧ ᱵᱮᱱᱟᱣᱮᱫᱼᱟ ᱱᱟᱜ᱾ ᱵᱚᱞᱚ ᱫᱤᱱᱟᱹᱢ ᱥᱚᱢᱚᱭ ᱵᱟᱹᱪᱩᱜ ᱟᱹᱱᱤᱡ, ᱤᱧ ᱢᱟ ᱫᱟᱠᱟ ᱡᱚᱢ ᱩᱛᱩ ᱡᱚᱢ ᱛᱮᱜᱮ ᱫᱤᱱ ᱜᱮᱞᱤᱧ ᱫᱮᱠᱷᱟ ᱠᱚ ᱠᱟᱱ, ᱫᱮᱠᱷᱟᱣ ᱟᱯᱮ ᱠᱟᱱ ᱛᱟᱵᱚᱱᱟ᱾ ᱢᱩᱰ ᱵᱟᱹᱪᱩᱜ᱾ ᱫᱟᱠᱟ ᱡᱚᱢ ᱩᱛᱩ ᱡᱚᱢ ᱠᱚᱜᱮ᱾ ᱪᱟᱞᱟᱣ ᱞᱮᱱᱠᱷᱟᱱ ᱤᱧᱟᱹᱜ ᱫᱩᱠ ᱫᱩᱠ᱾ ᱚᱱᱟ ᱛᱮᱜᱮ ᱯᱟᱛᱟ ᱱᱟᱦᱤ ᱠᱮᱥᱮ ᱠᱮᱥᱮ ᱱᱤᱝᱠᱟᱹ ᱛᱮᱜᱮ ᱧᱮᱞ ᱵᱟᱲᱟ ᱠᱟᱜ ᱛᱟᱵᱚᱱ ᱯᱮ᱾ ᱟᱨ ᱠᱩᱥᱤᱭᱟᱜ ᱠᱷᱟᱱ, ᱵᱷᱤᱰᱤᱭᱳ ᱠᱚᱯᱮ ᱠᱩᱥᱤᱭᱟᱜ ᱠᱟᱱ ᱛᱟᱵᱚᱱ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ᱾ ᱫᱤᱱᱟᱹᱢ ᱱᱚᱝᱠᱟ ᱜᱮ ᱱᱟᱣᱟ ᱱᱟᱣᱟ ᱵᱷᱞᱚᱜᱥ ᱠᱚᱞᱤᱧ ᱟᱯᱞᱳᱰ ᱵᱟᱲᱟᱭ ᱜᱮᱭᱟ, ᱵᱮᱱᱟᱣ ᱵᱟᱲᱟᱭ ᱜᱮᱭᱟ, ᱚᱱᱟᱛᱮ ᱥᱚᱸᱜᱮ ᱚᱱᱟ ᱨᱮᱱᱟᱜ ᱱᱳᱴᱤᱯᱷᱤᱠᱮᱥᱚᱱ ᱯᱮ ᱧᱟᱢ ᱛᱟᱵᱚᱱᱟ᱾ ᱵᱟᱥ ᱚᱱᱟᱜᱮ, ᱢᱟ ᱛᱚᱵᱮ ᱠᱷᱟᱱ ᱟᱨ ᱵᱟᱝ ᱡᱤᱞᱤᱧ ᱠᱟᱛᱮ ᱱᱚᱰᱮ ᱜᱮᱞᱤᱧ ᱢᱩᱪᱟᱹᱫ ᱠᱟᱜ ᱠᱟᱱ ᱛᱟᱵᱚᱱᱟ᱾ ᱢᱟ ᱛᱚᱵᱮ ᱢᱩᱪᱟᱹᱫ ᱨᱮ ᱡᱚᱦᱟᱨ᱾